ᱛᱮᱦᱮᱧ ᱥᱮᱴᱮᱨ ᱦᱩᱭ ᱠᱟᱱᱟ ᱯᱚᱥᱪᱤᱢ ᱢᱮᱫᱽᱱᱤᱯᱩᱨ ᱨᱮᱭᱟᱜ ᱢᱮᱫᱽᱱᱤᱯᱩᱨ ᱥᱟᱦᱟᱨ ᱱᱟᱜᱟᱨ, ᱡᱟᱦᱟᱸ ᱫᱚ ᱱᱚᱰᱮ ᱢᱤᱫᱴᱟᱝ ᱟᱠᱷᱲᱟ ᱦᱩᱭ ᱞᱮᱱᱟ᱾ ᱟᱨ ᱱᱩᱭ ᱢᱟᱹᱭ ᱵᱚᱱ ᱠᱩᱞᱤᱭᱮᱭᱟ, ᱢᱟᱹᱭ, ᱱᱚᱰᱮ ᱛᱮᱦᱮᱧ ᱪᱮᱫ ᱟᱠᱷᱲᱟ ᱥᱟᱯᱲᱟᱣ ᱞᱮᱱᱟ? ᱛᱮᱦᱮᱧ ᱫᱚ ᱤᱧ ᱤᱧᱟᱹᱜ ᱵᱳᱭ ᱤᱠᱳᱡᱽ ᱚᱯᱷ ᱤᱱᱳᱥᱮᱱᱥ ᱤᱧ ᱩᱫᱽᱵᱳᱫᱚᱱ ᱠᱟᱫᱟ, ᱤᱱᱟᱜᱩᱨᱮᱥᱚᱱ ᱥᱮᱨᱮᱢᱚᱱᱤ ᱦᱩᱭ ᱠᱟᱱᱟ᱾ ᱱᱚᱣᱟ ᱜᱮ ᱛᱮᱦᱮᱧᱟᱜ ᱟᱠᱷᱲᱟ ᱫᱚ᱾ ᱛᱟᱦᱞᱮ ᱞᱟᱹᱭ ᱢᱮ, ᱟᱢᱟᱜ ᱩᱢᱮᱨ ᱫᱚ ᱛᱤᱱᱟᱹᱜ ᱠᱟᱱᱟ? ᱤᱧᱟᱹᱜ ᱩᱢᱮᱨ ᱫᱚ 13 ᱯᱞᱟᱥ ᱠᱟᱱᱟ, 13 ᱤᱭᱟᱨᱥ ᱮᱱᱰ 10 ᱢᱟᱱᱛᱷᱥ᱾ ᱦᱮᱸ᱾ ᱤᱧ ᱫᱚ ᱠᱞᱟᱥ 9 ᱤᱧ ᱯᱟᱲᱦᱟᱜᱼᱟ᱾ ᱟᱪᱪᱷᱟ, ᱞᱟᱹᱭ ᱟᱵᱚᱱ ᱢᱮ, ᱟᱢ ᱛᱮᱦᱮᱧ ᱯᱩᱭᱞᱩ ᱛᱮ ᱟᱢᱟᱜ ᱡᱟᱱᱟᱢ ᱯᱟᱹᱨᱥᱤ ᱥᱟᱱᱛᱟᱲᱤ ᱛᱮ ᱵᱟᱝ ᱚᱞ ᱠᱟᱛᱮ ᱟᱢ ᱤᱝᱨᱮᱡᱤ ᱛᱮ ᱞᱟᱦᱟ ᱪᱮᱫᱟᱜ ᱮᱢ ᱚᱞ ᱠᱮᱫᱟ? ᱤᱧ ᱫᱚ ᱯᱳᱭᱞᱳ ᱫᱚ ᱡᱚᱠᱷᱚᱱᱤᱧ ᱚᱞ ᱵᱤᱞ ᱞᱮᱫ ᱛᱟᱦᱮᱸᱫ, ᱤᱧ ᱫᱚ ᱯᱳᱭᱞᱳ ᱠᱚᱵᱤᱛᱟᱧ ᱚᱞ ᱵᱤᱞ ᱛᱟᱦᱮᱸᱫ, ᱚᱱᱚᱬᱦᱮ᱾ ᱟᱨ ᱚᱱᱟ ᱚᱱᱚᱬᱦᱮ ᱫᱚ ᱤᱧ ᱫᱚ ᱥᱟᱶᱛᱟᱞᱤ ᱛᱮᱜᱮᱧ ᱠᱚᱢᱯᱳᱡᱽ ᱞᱮᱫᱟ, ᱠᱤᱱᱛᱩ ᱛᱟᱨᱯᱚᱨᱮᱧ ᱢᱚᱱᱮ ᱞᱮᱫᱟ ᱡᱮ ᱥᱟᱱᱛᱟᱞᱤ ᱛᱮᱜᱮᱧ ᱨᱟᱭᱤᱴ, ᱢᱟᱱᱮ ᱠᱚᱢᱯᱳᱡᱤᱝ ᱡᱷᱚᱛᱚ ᱵᱳᱭ ᱠᱚ᱾ ᱠᱤᱱᱛᱩ ᱡᱟᱦᱟᱸ ᱦᱩᱭᱱᱟ ᱡᱮ ᱥᱟᱱᱛᱟᱞᱤ ᱫᱚ ᱟᱞᱮᱭᱟᱜ ᱠᱚᱢᱤᱭᱩᱱᱤᱴᱤ ᱨᱮᱱᱟᱜ ᱦᱚᱲ ᱜᱮᱠᱚ ᱵᱩᱡᱽ ᱫᱟᱲᱮᱭᱟᱜᱼᱟ, ᱟᱨ ᱵᱟᱹᱠᱤ ᱟᱹᱰᱤ ᱠᱚᱢᱤᱭᱩᱱᱤᱴᱤ ᱢᱮᱱᱟᱜᱼᱟ ᱥᱟᱱᱛᱟᱞᱤ ᱵᱟᱭᱨᱮ, ᱡᱟᱦᱟᱸ ᱠᱚ ᱡᱩᱫᱤ ᱤᱧ ᱫᱚ ᱥᱟᱱᱛᱟᱞᱤ ᱛᱤᱧ ᱚᱞᱟ, ᱛᱟᱦᱞᱮ ᱩᱱᱠᱩ ᱠᱚ ᱵᱟᱝ ᱵᱩᱡᱽ ᱫᱟᱲᱮᱭᱟᱜᱼᱟ ᱠᱚ᱾ ᱟᱨ ᱤᱝᱞᱤᱥ ᱫᱚ ᱤᱱᱴᱟᱨᱱᱮᱥᱱᱟᱞ ᱞᱮᱝᱜᱩᱭᱮᱡᱽ ᱠᱟᱱᱟ, ᱚᱱᱟ ᱛᱮᱜᱮ ᱤᱧ ᱫᱚ ᱤᱝᱞᱤᱥ ᱛᱤᱧ ᱞᱟᱹᱭᱟ᱾ ᱟᱵᱚ ᱡᱟᱦᱟᱸ ᱧᱮᱞ ᱟᱠᱟᱱᱟ ᱫᱤᱥᱚᱢ ᱨᱮ, ᱢᱟᱱᱮ ᱱᱩᱱᱟᱹᱜ ᱠᱚᱢ ᱩᱢᱮᱨ ᱨᱮᱫᱚ ᱡᱟᱦᱟᱸᱭ ᱵᱟᱠᱚ ᱚᱞᱟ, ᱢᱮᱱᱠᱷᱟᱱ ᱟᱢ ᱚᱞᱮᱢ ᱮᱦᱚᱵ ᱠᱮᱫᱟ ᱪᱮᱫᱟᱜ ᱱᱩᱱᱟᱹᱜ ᱠᱚᱢ ᱩᱢᱮᱨ ᱨᱮ? ᱤᱧᱟᱹᱜ ᱤᱱᱥᱯᱤᱨᱮᱥᱚᱱ ᱫᱚ ᱤᱧ ᱟᱭᱳ ᱠᱟᱱᱟᱭ, ᱟᱨ ᱤᱧ ᱫᱚ ᱚᱞ ᱵᱤᱞ ᱫᱚ ᱫᱚᱢᱮᱧ ᱠᱩᱥᱤᱭᱟᱜ ᱜᱮᱭᱟ᱾ ᱱᱚᱣᱟ ᱫᱚ ᱤᱧ ᱞᱟᱹᱜᱤᱫ ᱚᱠᱥᱤᱡᱮᱱ ᱞᱮᱠᱟ, ᱚᱞ ᱵᱤᱞ ᱫᱚ, ᱟᱨ ᱤᱧ ᱫᱚ ᱚᱞ ᱵᱤᱞ ᱫᱚᱢᱮᱧ ᱠᱩᱥᱤᱭᱟᱜᱼᱟ᱾ ᱟᱨ ᱱᱚᱣᱟ ᱵᱚᱭᱮᱥ ᱨᱮᱧ ᱚᱞ ᱠᱟᱫᱟ, ᱤᱧᱟᱹᱜ ᱢᱚᱱᱮ ᱦᱩᱭᱩᱜ ᱠᱟᱱᱟ ᱡᱮ ᱱᱚᱣᱟ ᱵᱳᱭ ᱟᱹᱰᱤ ᱴᱤᱱᱮᱡᱟᱨ ᱠᱚ ᱨᱤᱞᱮᱴ ᱫᱟᱲᱮᱭᱟᱜᱼᱟ ᱠᱚ, ᱤᱧ ᱡᱚᱱᱱᱚ ᱜᱤᱧ ᱚᱞ ᱠᱟᱫᱟ᱾ ᱟᱪᱪᱷᱟ, ᱦᱟᱯᱮᱱ ᱫᱤᱱ ᱨᱮ ᱟᱢ ᱫᱚ ᱪᱤᱞᱤ ᱦᱩᱭᱩᱜ ᱨᱮᱱᱟᱜ ᱥᱟᱱᱟ ᱢᱮᱱᱟᱜ ᱛᱟᱢᱟ? ᱡᱮᱢᱚᱱ ᱟᱢ ᱢᱟ ᱫᱚ ᱦᱩᱭᱩᱜ ᱠᱟᱱᱟ ᱰᱟᱠᱛᱟᱨ, ᱟᱢ ᱢᱟ ᱫᱚ ᱢᱟᱪᱮᱛᱟᱹᱱᱤ ᱠᱟᱱᱟᱭ ᱟᱨ ᱟᱢ ᱵᱟᱵᱟ ᱫᱚ ᱰᱟᱠᱛᱟᱨ ᱠᱟᱱᱟᱭ᱾ ᱟᱢ ᱪᱤᱞᱤ ᱦᱩᱭᱩᱜ ᱨᱮᱱᱟᱜ ᱥᱟᱱᱟ ᱢᱮᱱᱟᱜ ᱛᱟᱢᱟ? ᱤᱧ ᱫᱚ, ᱤᱧ ᱦᱚᱸ ᱰᱟᱠᱛᱟᱨᱤᱧ ᱦᱩᱭᱩᱜᱼᱟ᱾ ᱰᱟᱠᱛᱟᱨᱮᱢ ᱦᱩᱭᱩᱜᱼᱟ? ᱦᱮᱸ᱾ ᱛᱟᱦᱞᱮ ᱦᱟᱯᱮᱱ ᱫᱤᱱ ᱨᱮ ᱞᱟᱹᱭ ᱟᱵᱚᱱ ᱢᱮ, ᱟᱨᱚ ᱪᱮᱫ ᱠᱚᱢ ᱚᱞ ᱵᱮᱞᱟ? ᱦᱟᱯᱮᱱ ᱫᱤᱱ ᱨᱮ ᱟᱞᱮᱭᱟᱜ ᱠᱚᱢᱤᱭᱩᱱᱤᱴᱤ ᱱᱚᱰᱮ ᱦᱚᱸ ᱢᱮᱱᱟᱜᱼᱟ, ᱟᱞᱮᱭᱟᱜ ᱠᱚᱢᱤᱭᱩᱱᱤᱴᱤ ᱨᱮᱱᱟᱜ ᱪᱷᱟᱯ, ᱟᱞᱮᱭᱟᱜ ᱠᱚᱢᱤᱭᱩᱱᱤᱴᱤ, ᱤᱱᱯᱷᱮᱠᱴ ᱤᱧ ᱦᱚᱲ ᱛᱮᱦᱚᱸᱧ ᱚᱞ ᱵᱤᱞᱟ, ᱚᱱᱟᱜᱮ᱾ ᱟᱫᱚ ᱚᱱᱟ ᱢᱤᱫᱴᱟᱝ ᱪᱮᱯᱴᱟᱨ᱾ ᱟᱪᱪᱷᱟ, ᱟᱨ ᱢᱤᱫᱴᱟᱝ ᱠᱟᱛᱷᱟ ᱞᱟᱹᱭ ᱟᱞᱮ ᱢᱮ, ᱱᱚᱣᱟ ᱡᱮ ᱟᱢᱟᱜ ᱡᱟᱦᱟᱸ ᱛᱮᱦᱮᱧ ᱡᱟᱦᱟᱸ ᱯᱩᱛᱷᱤᱢ ᱚᱞ ᱠᱟᱫᱟ, ᱯᱚᱛᱚᱵ ᱮᱢ ᱚᱞ ᱠᱟᱫᱟ, ᱱᱚᱣᱟ ᱨᱮ ᱪᱮᱫ ᱢᱮᱱᱟᱜᱼᱟ? ᱱᱚᱣᱟ ᱨᱮᱫᱚ ᱱᱚᱣᱟ ᱯᱷᱮᱡᱽ ᱨᱮ ᱡᱟᱦᱟᱸ ᱨᱮ ᱢᱤᱱᱟᱹᱧᱟ, ᱱᱚᱣᱟ ᱫᱚ ᱴᱤᱱᱮᱡᱟᱨ ᱯᱷᱮᱡᱽ ᱠᱟᱱᱟ ᱛᱚ, ᱟᱨ ᱴᱤᱱᱮᱡᱟᱨ ᱫᱚ ᱫᱚᱢᱮ ᱠᱚ ᱯᱨᱚᱵᱞᱮᱢᱥ ᱠᱚ ᱯᱷᱮᱥ ᱟᱠᱚ᱾ ᱛᱟᱭ ᱡᱚᱱᱱᱚ ᱜᱮ ᱤᱧ ᱦᱚᱸ ᱢᱤᱫᱴᱮᱱ ᱴᱤᱱᱮᱡᱟᱨ ᱦᱩᱭ ᱠᱟᱛᱮ ᱡᱟᱦᱟᱸ ᱯᱨᱚᱵᱞᱮᱢ ᱠᱚ ᱴᱤᱱᱮᱡᱟᱨ ᱠᱚ ᱯᱷᱮᱥᱟ, ᱚᱱᱟ ᱠᱚᱜᱮᱧ ᱞᱟᱹᱭ ᱟᱠᱟᱫᱟ ᱱᱚᱣᱟ ᱱᱚᱰᱮ᱾ ᱟᱨ ᱚᱱᱟ ᱜᱮ, ᱟᱫᱚ ᱪᱮᱫ ᱦᱚᱸ ᱵᱟᱝ᱾ ᱟᱪᱪᱷᱟ, ᱟᱯᱮᱭᱟᱜ ᱚᱲᱟᱜ ᱞᱟᱹᱭ ᱢᱮ, ᱚᱠᱟ ᱛᱟᱯᱮ ᱚᱲᱟᱜ ᱫᱚ? ᱟᱞᱮᱭᱟᱜ ᱚᱲᱟᱜ ᱫᱚ ᱢᱮᱫᱽᱱᱤᱯᱩᱨ ᱥᱚᱦᱚᱨ ᱨᱮᱱᱟᱜ ᱟᱵᱟᱥ ᱟᱛᱳ ᱨᱮ᱾ ᱦᱮᱸ᱾ ᱟᱨ ᱱᱮᱴᱤᱵᱷ ᱵᱷᱤᱞᱮᱡᱽ ᱫᱚ ᱦᱩᱭᱩᱜ ᱠᱟᱱᱟ ᱡᱷᱟᱲᱜᱨᱟᱢ ᱨᱚᱜᱽᱲᱟ ᱚᱱᱛᱮ, ᱠᱩᱠᱲᱟᱠᱩᱯᱤ᱾ ᱟᱨ ᱚᱸᱰᱮᱢ ᱥᱮᱱ ᱵᱟᱲᱟᱜ ᱜᱮᱭᱟ? ᱦᱮᱸ, ᱥᱮᱱ ᱵᱟᱲᱟᱜ ᱜᱤᱭᱟᱹᱧ ᱛᱚ᱾ ᱥᱟᱱᱛᱟᱲᱤ ᱛᱮ ᱟᱢ ᱪᱮᱫ ᱪᱮᱫ ᱵᱟᱹᱲᱛᱤᱢ ᱠᱩᱥᱤᱭᱟᱜᱼᱟ? ᱟᱵᱚᱣᱟᱜ ᱢᱟ ᱠᱩᱫᱩᱢ ᱠᱚ, ᱠᱟᱹᱦᱱᱤ ᱠᱚ ᱢᱮᱱᱟᱜᱼᱟ, ᱚᱱᱚᱬᱦᱮ ᱠᱚ ᱢᱮᱱᱟᱜᱼᱟ, ᱥᱮᱨᱮᱧ ᱠᱚ ᱢᱮᱱᱟᱜᱼᱟ, ᱟᱢ ᱚᱠᱟ ᱡᱟᱹᱥᱛᱤᱢ ᱠᱩᱥᱤᱭᱟᱜᱼᱟ? ᱤᱧ ᱫᱚ ᱢᱤᱫᱴᱟᱝ ᱥᱮᱨᱮᱧ ᱢᱮᱱᱟᱜᱼᱟ, ᱯᱩᱨᱩᱵ ᱦᱚᱭᱛᱚᱭ ᱯᱚᱨᱚᱭ ᱯᱚᱨᱚᱭ ᱫᱚ ᱥᱟᱭ ᱠᱤᱪᱷᱩ ᱦᱚᱭ᱾ ᱵᱟᱦᱟ ᱵᱚᱸᱜᱟ ᱠᱟᱱᱟ᱾ ᱵᱟᱦᱟ ᱵᱚᱸᱜᱟ ᱠᱟᱱᱟ ᱚᱱᱟ᱾ ᱛᱟᱨᱯᱚᱨᱮ ᱤᱧ ᱯᱨᱚᱛᱷᱚᱢ ᱡᱚᱠᱷᱚᱱᱤᱧ ᱠᱚᱵᱤᱛᱟ ᱟᱵᱨᱤᱛᱛᱤᱧ ᱥᱮᱬᱟᱭᱮᱫᱟ, ᱛᱚᱠᱷᱚᱱ ᱠᱷᱚᱱᱤᱧ ᱤᱧ ᱫᱚ ᱯᱚᱱᱰᱤᱛ ᱨᱚᱜᱷᱩᱱᱟᱛᱷ ᱢᱩᱨᱢᱩ ᱨᱮᱱᱟᱜ ᱚᱱᱚᱬᱦᱮ ᱤᱧ ᱫᱚ ᱯᱟᱴ ᱠᱟᱛᱮ ᱠᱚᱨᱟᱣ ᱠᱮᱫ ᱛᱟᱦᱮᱸᱫ᱾ ᱟᱨ ᱛᱮᱦᱮᱧ ᱤᱧᱟᱹᱜ ᱫᱚ ᱥᱤᱫᱷᱩ ᱠᱟᱹᱱᱦᱩ, ᱟᱞᱮᱨᱮᱱ ᱯᱷᱟᱭᱴᱟᱨ ᱡᱟᱦᱟᱸᱭ ᱟᱨ ᱨᱮᱵᱮᱞᱤᱭᱟᱱ ᱨᱮᱱᱟᱜ, ᱥᱟᱱᱛᱟᱞ ᱨᱮᱵᱮᱞᱤᱭᱟᱱ ᱨᱮᱱᱟᱜ, ᱤᱧ ᱩᱱᱠᱩ ᱜᱮ ᱤᱧᱟᱹᱜ ᱯᱷᱮᱵᱟᱨᱤᱴ, ᱚᱱᱟᱜᱮ, ᱚᱱᱟ ᱥᱴᱳᱨᱤ, ᱩᱱᱠᱩᱣᱟᱜ ᱞᱟᱭᱤᱯᱷ ᱥᱴᱳᱨᱤ ᱜᱮ ᱤᱧᱟᱹᱜ ᱯᱷᱮᱵᱟᱨᱤᱴ ᱥᱴᱳᱨᱤ ᱠᱟᱱ ᱛᱤᱧᱟᱹ᱾ ᱟᱪᱪᱷᱟ, ᱞᱟᱹᱭ ᱟᱵᱚᱱ ᱚᱠᱟᱨᱮᱢ ᱯᱟᱲᱦᱟᱜ ᱠᱟᱱᱟ, ᱪᱮᱫ ᱟᱨ ᱚᱠᱟ ᱯᱟᱹᱨᱥᱤ ᱛᱮᱢ ᱯᱟᱲᱦᱟᱜ ᱠᱟᱱᱟ, ᱚᱠᱟ ᱵᱷᱟᱥᱟ ᱛᱮᱢ ᱯᱟᱲᱦᱟᱜ ᱠᱟᱱᱟ? ᱤᱧ ᱫᱚ ᱵᱤᱫᱽᱫᱟᱥᱟᱜᱚᱨ ᱥᱤᱥᱩ ᱱᱤᱠᱮᱛᱚᱱ, VSM ᱤᱧ ᱯᱟᱲᱦᱟᱜ ᱠᱟᱱᱟ ᱢᱮᱫᱽᱱᱟᱯᱩᱨ ᱨᱮ᱾ ᱚᱱᱟ ᱫᱚ ᱤᱝᱞᱤᱥ ᱢᱤᱰᱤᱭᱟᱢ ᱥᱠᱩᱞ ᱠᱟᱱᱟ, ICSE᱾ ᱦᱮᱸ᱾ ᱟᱨ ᱤᱧ ᱫᱚ ᱠᱞᱟᱥ 9 ᱤᱧ ᱯᱟᱲᱦᱟᱜ ᱠᱟᱱᱟ᱾ ᱟᱪᱪᱷᱟ, ᱟᱢ ᱞᱮᱠᱟ ᱩᱢᱮᱨ ᱨᱮ ᱱᱚᱝᱠᱟ ᱵᱟᱹᱵᱩ ᱢᱟᱹᱭ ᱠᱚ ᱟᱨᱦᱚᱸ ᱱᱚᱣᱟ ᱥᱟᱶᱦᱮᱫ ᱪᱟᱨᱪᱟ ᱨᱮᱠᱚ ᱦᱤᱡᱩᱜ ᱢᱟ, ᱩᱱᱠᱩ ᱤᱫᱤ ᱠᱟᱛᱮ ᱪᱮᱫ ᱫᱤᱥ ᱦᱩᱫᱤᱥ ᱮᱢ ᱪᱟᱞ ᱛᱟᱵᱚᱱᱟ? ᱥᱟᱶᱦᱮᱫ ᱪᱟᱨᱪᱟ ᱫᱚ ᱤᱧᱟᱹᱜ ᱥᱟᱦᱤᱛᱛᱚ ᱪᱚᱨᱪᱟ᱾ ᱥᱟᱦᱤᱛᱛᱚ ᱪᱚᱨᱪᱟ ᱫᱚ ᱤᱧᱟᱹᱜ ᱯᱷᱮᱵᱟᱨᱤᱴ ᱡᱤᱱᱤᱥ ᱠᱟᱱᱟ, ᱤᱧᱟᱹᱜ ᱦᱚᱵᱤ ᱠᱟᱱ ᱛᱤᱧᱟᱹ᱾ ᱟᱨ ᱮᱠᱷᱚᱱ ᱫᱚ ᱥᱩᱫᱷᱩ ᱦᱚᱵᱤ ᱫᱚ ᱵᱟᱝ ᱠᱟᱱᱟ, ᱱᱚᱣᱟ ᱫᱚ ᱤᱧᱟᱹᱜ ᱚᱠᱥᱤᱡᱮᱱ ᱠᱟᱱ ᱛᱤᱧᱟᱹ᱾ ᱟᱵᱚᱨᱮᱱ ᱜᱤᱫᱽᱨᱟᱹ ᱠᱚᱢᱟ ᱟᱵᱚ ᱢᱟ ᱩᱢᱮᱨ ᱨᱮ ᱡᱟᱹᱥᱛᱤ ᱢᱳᱵᱟᱭᱤᱞ ᱠᱚ ᱜᱷᱟᱱᱴᱟᱭᱟ, ᱩᱱᱠᱩ ᱦᱚᱸ ᱟᱢ ᱞᱮᱠᱟ ᱥᱟᱶᱦᱮᱫ ᱪᱟᱨᱪᱟ ᱨᱮᱠᱚ ᱦᱤᱡᱩᱜ ᱢᱟ, ᱩᱱᱠᱩ ᱤᱫᱤ ᱠᱟᱛᱮ ᱪᱮᱫ ᱮᱢ ᱞᱟᱹᱭᱟ? ᱩᱱᱠᱩ ᱫᱚ ᱩᱱᱠᱩ ᱫᱚ ᱱᱤᱡᱮᱭᱟᱜ ᱡᱟᱦᱟᱸ ᱦᱚᱵᱤ ᱢᱮᱱᱟᱜ ᱛᱟᱠᱚᱣᱟ, ᱥᱮᱨᱮᱧ ᱨᱮ, ᱮᱱᱮᱡ ᱨᱮ ᱵᱟ ᱠᱚᱵᱤᱛᱟ ᱟᱵᱨᱤᱛᱛᱤ ᱨᱮ, ᱚᱱᱟ ᱜᱮᱠᱚ ᱯᱷᱚᱞᱳᱭᱟᱠᱚ᱾ ᱚᱱᱞᱤ ᱛᱚ ᱱᱚᱣᱟ ᱵᱳᱭ ᱡᱟᱦᱟᱸ ᱯᱟᱵᱽᱞᱤᱥ ᱵᱟ ᱚᱱᱟ ᱵᱳᱭ ᱡᱟᱦᱟᱸ ᱨᱟᱭᱴᱤᱝ, ᱚᱱᱟ ᱨᱮᱜᱮ ᱛᱚ ᱥᱩᱫᱷᱩ ᱦᱚᱵᱤ ᱫᱚ ᱵᱟᱹᱱᱩᱜᱼᱟ, ᱟᱨᱦᱚᱸ ᱦᱚᱵᱤ ᱢᱮᱱᱟᱜᱼᱟ᱾ ᱚᱱᱟ ᱠᱚᱜᱮ ᱯᱷᱚᱞᱳ ᱞᱮᱠᱷᱟᱱ ᱜᱮ ᱩᱱᱠᱩ ᱫᱚ ᱢᱳᱵᱟᱭᱤᱞ ᱠᱷᱚᱱ ᱠᱚ ᱫᱩᱨᱮ᱾ ᱟᱞᱮ ᱟᱥᱚᱜᱼᱟ ᱢᱟᱹᱭ ᱛᱚᱨᱥᱟ, ᱟᱨᱦᱚᱸ ᱟᱢᱟᱜ ᱥᱟᱶᱦᱮᱫ ᱪᱚᱨᱪᱟ ᱞᱟᱦᱟᱱᱛᱤ ᱥᱮᱫ ᱞᱟᱦᱟᱜ ᱢᱟ, ᱡᱟᱦᱟᱸ ᱡᱮᱜᱮᱛ ᱯᱟᱹᱣᱲᱤ ᱫᱤᱥᱚᱢ ᱨᱮ, ᱡᱮᱜᱮᱛ ᱫᱤᱥᱚᱢ ᱨᱮ ᱟᱢᱟᱜ ᱱᱚᱣᱟ ᱥᱟᱶᱦᱮᱫ ᱪᱚᱨᱪᱟ ᱡᱚᱛᱚ ᱦᱚᱲ ᱠᱚ ᱧᱮᱞ ᱫᱟᱲᱮᱭᱟᱜ ᱢᱟ᱾ ᱤᱝᱨᱮᱡᱤ ᱯᱟᱹᱨᱥᱤ ᱛᱮ ᱪᱮᱫ ᱞᱮᱠᱟᱢ ᱚᱞᱟ, ᱚᱱᱠᱟ ᱜᱮ ᱟᱞᱮ ᱞᱮ ᱟᱥᱚᱜᱼᱟ ᱵᱟᱝᱞᱟ ᱛᱮᱦᱚᱸ ᱚᱞ ᱢᱮ, ᱥᱟᱱᱛᱟᱲᱤ ᱯᱟᱹᱨᱥᱤ ᱛᱮᱦᱚᱸ ᱚᱞ ᱢᱮ᱾ ᱢᱟ ᱮᱱᱠᱷᱟᱱ ᱛᱮᱦᱮᱧ ᱫᱚ ᱱᱤᱱᱟᱹᱜ ᱫᱷᱟᱹᱨᱤᱡ ᱜᱮ, ᱟᱞᱮ ᱯᱟᱦᱴᱟ ᱜᱮ ᱟᱢᱫᱟ ᱛᱷᱩᱢ ᱛᱟᱦᱮᱸᱭᱮᱱᱟ᱾ ᱡᱚᱦᱟᱨ ᱜᱮ᱾ ᱡᱚᱦᱟᱨ, ᱡᱚᱦᱟᱨ᱾ ᱡᱚᱦᱟᱨ᱾